ᱱᱤᱛᱚᱜ ᱫᱚ ᱛᱤᱠᱤᱱ ᱟᱠᱟᱱᱟ, ᱤᱧ ᱫᱚᱧ ᱛᱩᱯᱩ ᱯᱷᱟᱨᱪᱟ ᱟᱠᱟᱱᱟ, ᱱᱩᱭ ᱫᱚ ᱟᱹᱣᱨᱤ ᱛᱩᱯᱩᱱᱟᱭ᱾ ᱟᱨ ᱢᱮᱨᱚᱢ ᱫᱟᱜ ᱛᱮᱫ ᱤᱫᱤ ᱦᱚᱴᱚᱭ ᱪᱟᱣ ᱞᱮᱱᱟ, ᱧᱩ ᱠᱮᱫᱟ ᱠᱚ ᱱᱚᱜᱼᱚᱭ ᱛᱟᱭ ᱵᱟᱹᱞᱛᱤ᱾ ᱟᱨ ᱥᱮᱛᱟᱜ ᱨᱮᱫᱚ ᱵᱤᱨ ᱞᱮ ᱪᱟᱣ ᱞᱮᱱᱟ, ᱵᱤᱨ ᱥᱮᱫ ᱠᱷᱚᱱᱟᱜ ᱜᱮ ᱦᱮᱡ ᱠᱟᱛᱮ ᱜᱮ ᱤᱧ ᱫᱚᱧ ᱛᱩᱯᱩᱭᱮᱱᱟ᱾ ᱱᱩᱭ ᱫᱚ ᱢᱮᱨᱚᱢ ᱫᱟᱜ ᱛᱮᱫ ᱧᱩ ᱤᱫᱤ ᱦᱚᱴᱚᱭ ᱪᱟᱣ ᱞᱮᱱᱟ, ᱩᱱᱠᱩ ᱜᱮ ᱧᱩᱣᱟᱜ ᱠᱚᱛᱮ ᱤᱧ ᱫᱚᱧ ᱪᱮᱫᱟᱜ ᱵᱟᱭ ᱦᱤᱡᱩᱜ ᱠᱟᱱᱟ᱾ ᱢᱮᱨᱚᱢ ᱠᱚ ᱟᱨ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱛᱮ ᱥᱚᱨᱟᱣᱮᱫ ᱠᱚᱣᱟᱭ, ᱪᱮᱫᱟᱜ ᱥᱮ ᱦᱟᱱᱮ ᱥᱮᱛᱟᱜ ᱨᱮ ᱢᱤᱫ ᱫᱷᱟᱣ ᱡᱟᱦᱟᱸ ᱴᱷᱮᱱ ᱡᱟᱭᱜᱟ ᱨᱮᱞᱮ ᱫᱚᱦᱚ ᱦᱚᱴᱚ ᱞᱮᱫ ᱠᱚᱣᱟ, ᱚᱱᱟ ᱡᱟᱭᱜᱟ ᱨᱮᱜᱮ ᱠᱚ ᱛᱟᱦᱮᱸ ᱠᱟᱱᱟ ᱠᱚ᱾ ᱟᱨ ᱛᱮᱦᱮᱧ ᱫᱚ ᱯᱚᱨᱤᱥᱠᱟᱨ ᱧᱚᱜ ᱮ ᱥᱤᱛᱩᱝ ᱠᱟᱫᱟᱭ, ᱛᱮᱦᱮᱧᱟᱜ ᱫᱚ ᱦᱚᱭ ᱦᱚᱸ ᱠᱚᱢ ᱜᱮᱛᱟᱭᱟ, ᱦᱮᱸ ᱥᱮ? ᱠᱚᱢ ᱜᱮᱭᱟ᱾ ᱦᱚᱞᱟ ᱫᱚ ᱠᱟᱹᱴᱤᱡ ᱮ ᱵᱟᱹᱲᱛᱤ ᱧᱚᱜ ᱮ ᱦᱚᱭᱮᱫ ᱛᱟᱦᱮᱸᱫ, ᱛᱮᱦᱮᱧ ᱢᱟ ᱚᱱᱠᱟ ᱫᱚ ᱵᱟᱭ ᱦᱚᱭ ᱫᱟᱭ, ᱢᱚᱴᱟᱢᱩᱴᱤ ᱴᱷᱤᱠ ᱜᱮᱭᱟ᱾ ᱟᱨ ᱱᱤᱛᱚᱜ ᱫᱚ ᱛᱤᱠᱤᱱ ᱟᱠᱟᱱᱟ, ᱟᱨ ᱫᱟᱠᱟ ᱠᱚ ᱡᱚᱢ ᱦᱩᱭᱩᱜᱼᱟ᱾ ᱟᱨ ᱫᱟᱠᱟ ᱠᱚ ᱡᱚᱢ ᱠᱟᱛᱮ ᱟᱨᱦᱚᱸ ᱚᱱᱟ ᱡᱟᱦᱟᱸ ᱦᱩᱨᱩᱫ ᱥᱟᱦᱟᱱ ᱠᱚᱧ ᱟᱹᱜᱩ ᱠᱟᱫᱟ ᱥᱮ, ᱱᱚᱜᱼᱚ ᱱᱚᱝᱠᱟᱱ ᱢᱩᱸᱰᱷᱟᱹᱫ ᱢᱩᱸᱰᱷᱟᱹᱫ ᱥᱟᱦᱟᱱ ᱠᱚ, ᱚᱱᱟ ᱠᱚ ᱠᱟᱹᱴᱤᱡ ᱤᱧ ᱪᱤᱨᱟᱹᱭᱟ᱾ ᱵᱟᱨᱥᱤᱧ ᱠᱚᱢ ᱠᱚᱢᱤᱧ ᱜᱮᱢᱮᱨ ᱠᱟᱫᱟ, ᱤᱧ ᱫᱚ ᱫᱚᱢᱮ ᱥᱤᱨᱤᱭᱟᱥ ᱥᱟᱺᱦᱤᱡ ᱫᱚ ᱵᱟᱹᱧ ᱦᱟᱛᱟᱣ ᱮᱫᱟ ᱡᱮ ᱰᱷᱮᱨ ᱧᱚᱜ ᱟᱹᱜᱩ ᱦᱩᱭᱩᱜᱼᱟ, ᱚᱱᱠᱟ ᱫᱚ ᱵᱟᱝ᱾ ᱢᱚᱴᱟᱢᱩᱴᱤ ᱵᱟᱨᱭᱟ ᱯᱮᱭᱟ ᱯᱩᱱᱭᱟ ᱚᱱᱠᱟ ᱠᱟᱛᱮ ᱤᱧ ᱟᱹᱜᱩᱭᱮᱫᱟ᱾ ᱟᱨ ᱦᱤᱡᱩᱜ ᱥᱚᱢᱚᱭ ᱥᱮ ᱚᱸᱰᱮ ᱢᱤᱫᱴᱟᱝ ᱢᱟᱨᱟᱝ ᱩᱛᱟᱹᱨ ᱡᱟᱢᱵᱽᱲᱩ ᱵᱤᱧ ᱧᱟᱢ ᱞᱮᱫᱮᱭᱟ᱾ ᱚᱸᱰᱮ᱾ ᱦᱮᱸ᱾ ᱚᱱᱟ ᱞᱟᱴᱟ ᱠᱚᱨᱮ ᱫᱚ ᱵᱤᱧ ᱠᱚᱫᱚ ᱠᱚ ᱛᱟᱦᱮᱱᱟᱠᱚ ᱟᱹᱰᱤ ᱵᱟᱹᱲᱛᱤ ᱜᱮ᱾ ᱠᱷᱩᱵ ᱠᱚᱢᱮᱨ ᱯᱚᱠᱠᱷᱮ ᱠᱚ ᱧᱟᱯᱟᱢᱟᱠᱚ, ᱫᱚᱢᱮ ᱫᱚ ᱵᱟᱠᱚ ᱧᱟᱯᱟᱢᱟᱠᱚ᱾ ᱟᱢ ᱫᱚ ᱚᱠᱟᱨᱮᱢ ᱧᱟᱢ ᱞᱮᱫᱮᱭᱟ? ᱚᱸᱰᱮ ᱜᱮ ᱦᱮᱸᱫᱮ ᱵᱤᱧ ᱵᱩᱥᱟᱹᱜ᱾ ᱵᱩᱥᱟᱹᱜ ᱮᱢ ᱧᱟᱢ ᱞᱮᱫᱮᱭᱟ? ᱦᱮᱸᱫᱮ, ᱦᱮᱸ᱾ ᱱᱚᱣᱟ ᱠᱚᱨᱮ ᱜᱮᱞᱮ ᱟᱹᱪᱩᱨ ᱵᱟᱲᱟᱜᱼᱟ᱾ ᱟᱨ ᱞᱟᱴᱟ ᱦᱚᱸ ᱵᱷᱟᱹᱭ ᱱᱚᱣᱟ ᱠᱚᱨᱮ ᱫᱚ ᱟᱹᱰᱤ ᱛᱮᱫ ᱜᱮ ᱞᱟᱴᱟ ᱜᱮᱭᱟ ᱛᱚ, ᱱᱚᱣᱟ ᱠᱚᱨᱮ᱾ ᱟᱨ ᱦᱚᱸᱜᱼᱚ ᱱᱚᱣᱟ ᱫᱚ ᱟᱞᱮ ᱫᱤᱥᱚᱢ ᱨᱮᱫᱚ ᱟᱹᱰᱤ ᱡᱟᱹᱥᱛᱤ ᱢᱮᱱᱟᱜᱼᱟ, ᱦᱚᱸᱜᱼᱚ ᱱᱚᱣᱟ ᱪᱮᱫ ᱠᱚ ᱢᱮᱛᱟᱜᱼᱟ ᱠᱚ, ᱦᱚᱸᱜᱼᱚ ᱱᱚᱝᱠᱟ ᱵᱟᱦᱟ ᱠᱚ᱾ ᱟᱨ ᱦᱚᱸᱜᱼᱚᱭ ᱛᱤᱱᱟᱹᱜ ᱵᱟᱦᱟ ᱠᱟᱛᱮ ᱡᱚᱜᱼᱟ ᱥᱮ, ᱦᱚᱸᱜᱼᱚ ᱱᱚᱣᱟ ᱫᱚ ᱵᱟᱝ ᱢᱤᱥᱚᱜᱼᱟ᱾ ᱵᱚᱨᱥᱟ ᱠᱷᱟᱱ ᱜᱮ ᱱᱚᱣᱟ ᱠᱚᱨᱮ ᱟᱨᱦᱚᱸ ᱫᱚᱢᱮ, ᱧᱮᱞ ᱫᱟᱯᱮ ᱱᱚᱣᱟ ᱯᱟᱨᱟ ᱯᱩᱸᱰ ᱜᱮ ᱧᱮᱞᱚᱜ ᱠᱟᱱᱟ, ᱟᱹᱰᱤ ᱥᱩᱱᱫᱚᱨ ᱵᱟᱦᱟ ᱟᱠᱟᱱᱟ᱾ ᱵᱤᱧ ᱢᱟ ᱵᱩᱥᱟᱹᱜ ᱫᱚ ᱱᱮᱛᱟᱨ ᱫᱚ ᱵᱟᱠᱚ ᱵᱩᱥᱟᱹᱜᱚᱜᱼᱟ, ᱮᱱᱛᱮ ᱨᱮᱦᱚᱸ ᱚᱠᱟ ᱩᱞᱴᱟᱹ ᱯᱟᱞᱴᱟ ᱫᱤᱱ ᱠᱚᱨᱮ ᱠᱚ ᱵᱩᱥᱟᱹᱜᱚᱜ ᱠᱟᱱᱟ᱾ ᱦᱚᱸᱜᱼᱚᱭ ᱱᱚᱰᱮ ᱛᱟᱦᱮᱸ ᱠᱟᱱᱟ᱾ ᱤᱧ ᱡᱚᱠᱷᱚᱱᱤᱧ ᱦᱤᱡᱩᱜ ᱠᱟᱱᱟ, ᱠᱮᱢᱨᱟᱭ ᱠᱟᱱ ᱛᱟᱦᱮᱸᱧ, ᱵᱟᱭ ᱧᱮᱧᱟᱢᱚᱜ ᱠᱟᱱᱟ᱾ ᱢᱮᱱᱪᱚᱭ ᱥᱚᱨᱟᱭᱮᱱ᱾ ᱱᱚᱜᱼᱚᱭ ᱱᱚᱰᱮ ᱛᱟᱦᱮᱸ ᱠᱟᱱᱟ᱾ ᱟᱹᱰᱤ ᱢᱟᱨᱟᱝ ᱟᱭ᱾ ᱱᱚᱜᱼᱚᱭ ᱱᱚᱰᱮ ᱜᱤᱧ ᱧᱟᱢ ᱦᱚᱴᱚ ᱞᱮᱫᱮᱭᱟ᱾ ᱟᱫᱚ ᱠᱮᱢᱨᱟᱭ ᱠᱟᱱ ᱛᱟᱦᱮᱸ ᱤᱧ᱾ ᱟᱫᱚ ᱦᱟᱱᱛᱮ ᱠᱟᱹᱴᱤᱡ ᱯᱚᱸᱪ ᱧᱚᱜ ᱮᱱᱟ᱾ ᱯᱚᱸᱪ ᱮᱱ ᱠᱷᱟᱱᱮ ᱟᱫᱚᱭ ᱪᱟᱞᱟᱣ ᱮᱱᱟᱭ᱾ ᱚᱱᱟ ᱠᱚᱨᱮ ᱫᱚ ᱟᱞᱮᱭᱟᱜ, ᱦᱚᱸᱜᱼᱚ ᱱᱚᱣᱟ ᱠᱚᱨᱮ ᱫᱚ ᱟᱹᱰᱤ ᱵᱟᱹᱲᱛᱤ ᱜᱮ ᱞᱟᱴᱟ ᱜᱮᱭᱟ, ᱦᱚᱸᱜᱼᱚ ᱱᱚᱣᱟ ᱠᱚᱨᱮ᱾ ᱟᱨ ᱚᱱᱟ ᱵᱟᱦᱟ ᱜᱤᱧ ᱩᱫᱩᱜ ᱟᱯᱮ ᱠᱟᱱ ᱛᱟᱦᱮᱸ ᱮᱱᱟᱝ᱾ ᱱᱚᱜᱼᱚᱭ ᱱᱚᱣᱟ ᱪᱮᱫ ᱪᱚᱠᱚ ᱞᱟᱹᱭᱟ, ᱟᱞᱮ ᱱᱚᱛᱮ ᱢᱟ ᱯᱷᱟᱹᱨᱯᱷᱟᱹᱲᱤ, ᱯᱷᱟᱹᱨᱯᱷᱟᱹᱲᱤ ᱠᱚ ᱞᱟᱹᱭᱟ ᱟᱠᱚ᱾ ᱵᱟᱦᱟ ᱫᱚ ᱟᱹᱰᱤ ᱪᱮᱦᱨᱟ, ᱟᱹᱰᱤ ᱪᱮᱦᱨᱟᱱ ᱜᱮᱭᱟ᱾ ᱦᱚᱸᱜᱼᱚᱭ ᱚᱱᱟ ᱠᱚᱨᱮ ᱜᱚᱴᱟ ᱵᱟᱦᱟ ᱟᱠᱟᱱᱟ᱾ ᱦᱚᱸᱜᱼᱚᱭ ᱱᱚᱣᱟ ᱠᱚᱨᱮ ᱟᱹᱰᱤ ᱪᱚᱨᱚᱠ ᱥᱟᱺᱦᱤᱡ ᱵᱟᱦᱟ ᱟᱠᱟᱱᱟ᱾ ᱦᱚᱸᱜᱼᱚᱭ ᱜᱚᱴᱟ ᱫᱷᱟᱨᱮ ᱜᱮ, ᱜᱚᱴᱟ ᱧᱮᱞ ᱫᱚ ᱟᱹᱰᱤ ᱪᱮᱦᱨᱟ ᱧᱮᱞᱚᱜ ᱠᱟᱱᱟ᱾ ᱫᱤᱱ ᱫᱚ ᱦᱟᱸᱜ ᱢᱮᱨᱚᱢ ᱫᱚ ᱟᱹᱰᱤ ᱛᱮᱫ ᱜᱮᱠᱚ ᱠᱚᱥᱴᱚᱜ ᱛᱟᱞᱮᱭᱟ, ᱪᱮᱫᱟᱜ ᱥᱮ ᱦᱚᱸᱜᱼᱚ ᱱᱚᱣᱟ ᱜᱷᱟᱥ ᱠᱚᱦᱚᱸ ᱡᱮ ᱧᱮᱞᱚᱜ ᱠᱟᱱᱟ ᱥᱮ, ᱦᱚᱸᱜᱼᱚᱭ ᱯᱩᱥ ᱵᱚᱸᱜᱟ ᱨᱮᱜᱮ ᱱᱚᱣᱟ ᱜᱷᱟᱥ ᱠᱚᱫᱚ ᱪᱟᱵᱟᱭᱮᱱᱟ ᱦᱟᱸᱜ᱾ ᱟᱨ ᱱᱚᱣᱟ ᱠᱚᱜᱮ ᱠᱚ ᱨᱟᱪᱟᱜ ᱵᱟᱲᱟ ᱠᱟᱛᱮ ᱠᱚ ᱡᱚᱢ ᱵᱟᱲᱟᱭᱮᱫᱟ᱾ ᱱᱩᱠᱩ ᱫᱚ ᱦᱟᱸᱜ ᱟᱹᱰᱤ ᱛᱮᱫ ᱜᱮᱠᱚ ᱠᱚᱥᱴᱚ ᱜᱚᱫᱚᱜ ᱛᱟᱞᱮᱭᱟ, ᱪᱮᱫᱟᱜ ᱥᱮ ᱱᱚᱣᱟ ᱠᱚᱫᱚ ᱟᱫᱚ ᱚᱱᱠᱟᱱ ᱮᱨᱤᱭᱟ ᱵᱟᱹᱱᱩᱜᱼᱟ ᱦᱟᱸᱜ, ᱡᱮ ᱱᱩᱠᱩ ᱚᱱᱠᱟᱱ ᱡᱟᱭᱜᱟ ᱨᱮ ᱫᱚᱦᱚ ᱠᱟᱛᱮ ᱱᱩᱠᱩ ᱟᱹᱛᱤᱧ ᱵᱟᱲᱟ ᱠᱟᱛᱮ ᱠᱚ ᱡᱚᱢᱟ᱾ ᱢᱟᱜᱽ, ᱯᱷᱟᱹᱜᱩᱱ, ᱪᱟᱹᱛ, ᱢᱟᱜᱽ, ᱯᱷᱟᱹᱜᱩᱱ, ᱪᱟᱹᱛ, ᱦᱮᱸ, ᱢᱟᱜᱽ, ᱯᱷᱟᱹᱜᱩᱱ, ᱪᱟᱹᱛ ᱵᱚᱸᱜᱟ ᱫᱷᱟᱹᱵᱤᱡ ᱯᱮ ᱪᱟᱸᱫᱚ ᱫᱚ ᱦᱟᱸᱜ ᱠᱷᱟᱡ ᱥᱟᱨᱡᱚᱢ ᱯᱟᱞᱟ ᱡᱚᱢ ᱠᱟᱛᱮ ᱜᱮ ᱱᱩᱠᱩ ᱫᱚ ᱫᱚᱦᱚ ᱦᱩᱭᱩᱜᱼᱟ᱾ ᱟᱨ ᱵᱟᱝᱠᱷᱟᱱ ᱫᱚ ᱥᱮ ᱱᱚᱜᱼᱚ ᱱᱚᱣᱟ ᱠᱚᱫᱚ ᱠᱷᱩᱵ ᱮᱠᱴᱟ ᱟᱠᱚ ᱫᱚ ᱞᱟᱡ ᱵᱟᱝ ᱵᱤᱜ ᱛᱟᱠᱚᱣᱟ, ᱱᱚᱝᱠᱟ ᱠᱚ ᱜᱳᱞᱟ ᱠᱚ ᱫᱚᱢᱮ᱾ ᱱᱤᱭᱟᱹ ᱥᱮᱨᱢᱟ ᱫᱚ ᱦᱟᱯᱮ ᱟᱹᱣᱨᱤᱧ ᱟᱹᱜᱩ ᱟᱠᱚᱣᱟ, ᱛᱚ ᱟᱹᱰᱤ ᱞᱚᱜᱚᱱ ᱜᱤᱧ ᱟᱹᱜᱩ ᱟᱠᱚᱣᱟ᱾ ᱜᱟᱯᱟ ᱥᱮᱫ ᱠᱷᱚᱱᱟᱜ ᱤᱧ ᱢᱚᱱᱮᱭᱮᱫᱟ ᱟᱹᱜᱩ ᱟᱠᱚ ᱦᱩᱭᱩᱜᱼᱟ᱾ ᱱᱩᱠᱩ ᱛᱤᱱᱟᱹᱜ ᱫᱚ ᱟᱫᱚ ᱱᱚᱣᱟ ᱨᱮᱦᱮᱫ ᱫᱚᱠᱚ ᱨᱟᱪᱟᱜ ᱠᱟᱛᱮ ᱠᱚ ᱡᱚᱢᱟ ᱠᱚ, ᱟᱹᱰᱤ ᱢᱩᱥᱠᱤᱞ ᱨᱮᱠᱚ ᱯᱟᱲᱟᱣ ᱜᱚᱫᱚᱜᱼᱟ᱾ ᱟᱨ ᱱᱚᱜᱼᱚ ᱱᱚᱣᱟ ᱡᱟᱦᱟᱸ ᱵᱟᱹᱭᱦᱟᱹᱲ ᱠᱚ ᱧᱮᱞᱚᱜ ᱠᱟᱱ ᱛᱟᱞᱮᱭᱟ ᱥᱮ, ᱟᱨ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱚᱱᱟ ᱵᱟᱹᱭᱦᱟᱹᱲ ᱠᱚᱨᱮ ᱫᱟᱜ ᱠᱚ ᱯᱟᱣᱟᱜᱼᱟ ᱠᱚ᱾ ᱫᱟᱜ ᱠᱚ ᱯᱟᱣᱟ ᱞᱮᱠᱷᱟᱱ ᱚᱱᱟ ᱦᱟᱱᱟ ᱥᱤᱛᱩᱝ ᱫᱤᱱ ᱨᱮᱱᱟᱜ ᱡᱟᱦᱟᱸ ᱦᱩᱲᱩ ᱠᱚ ᱛᱟᱦᱮᱱᱟ, ᱚᱱᱟ ᱦᱩᱲᱩ ᱠᱚᱠᱚ ᱨᱚᱦᱚᱭᱟᱠᱚ, ᱚᱱᱛᱮ ᱨᱮᱦᱚᱸ ᱤᱫᱤ ᱵᱟᱝ ᱜᱟᱱᱚᱜ ᱠᱟᱱᱟ᱾ ᱟᱨ ᱦᱚᱸᱜᱼᱚ ᱱᱚᱣᱟ ᱞᱟᱴᱟ ᱠᱚᱨᱮ ᱜᱮ ᱦᱟᱸᱜ ᱠᱚ ᱥᱟᱠᱟᱢ ᱠᱚᱦᱚᱸ ᱠᱷᱩᱵ ᱫᱚ ᱵᱟᱹᱱᱩᱜᱼᱟ ᱦᱟᱸᱜ, ᱱᱚᱝᱠᱟ ᱠᱟᱛᱮ ᱜᱮ ᱞᱟᱡ ᱠᱚᱫᱚ ᱵᱤᱜ ᱠᱟᱱ ᱛᱟᱠᱚᱣᱟ ᱱᱤᱭᱟᱹ ᱠᱚᱴᱟ ᱫᱤᱱ ᱫᱚ᱾ ᱟᱨ ᱥᱟᱨᱡᱚᱢ ᱯᱟᱞᱟ ᱟᱹᱜᱩ ᱟᱠᱚ ᱠᱷᱟᱱ ᱛᱟᱦᱚᱞᱮ ᱥᱮᱛᱟᱜ ᱠᱟᱹᱴᱤᱡ, ᱟᱨ ᱱᱚᱣᱟ ᱠᱚᱨᱮ ᱡᱟᱦᱟᱸ ᱜᱮ ᱪᱟᱹᱲᱭᱟᱹᱣ ᱞᱮᱠᱚ ᱠᱷᱟᱱ ᱱᱚᱣᱟ ᱠᱚᱨᱮ ᱜᱮ ᱦᱟᱸᱜ ᱱᱩᱠᱩ ᱫᱚ ᱡᱚᱢ ᱠᱚ ᱧᱟᱢᱟ᱾ ᱚᱱᱟ ᱥᱟᱨᱡᱚᱢ ᱯᱟᱞᱟ ᱛᱮᱜᱮ ᱫᱤᱱ ᱠᱟᱞᱚᱢ ᱦᱚᱸ ᱟᱹᱰᱤ ᱜᱟᱱ ᱜᱤᱧ ᱟᱹᱜᱩᱣᱟᱫ ᱠᱚ ᱛᱟᱦᱮᱸᱫ᱾ ᱱᱩᱠᱩ ᱵᱩᱥᱟᱹᱜ ᱠᱚᱢᱟ ᱠᱚ ᱴᱷᱤᱠ ᱜᱮᱭᱟ ᱠᱚ, ᱱᱚᱣᱟ ᱞᱟᱴᱟ ᱠᱚᱨᱮ ᱠᱚ ᱛᱟᱦᱮᱱᱟᱠᱚ, ᱡᱚᱢᱟᱠᱚ, ᱱᱩᱠᱩ ᱠᱚᱫᱚ ᱠᱚ ᱴᱷᱤᱠ ᱜᱮᱭᱟ, ᱠᱷᱩᱵ ᱮᱠᱴᱟ ᱫᱚ ᱵᱟᱠᱚ᱾ ᱧᱟᱢ ᱠᱮᱫ ᱠᱤᱱᱟᱢ? ᱵᱟᱢ ᱧᱟᱢ ᱠᱟᱜ ᱠᱤᱱᱟ? ᱥᱮ ᱱᱟᱛᱮ ᱠᱤᱱ ᱥᱚᱡᱷᱮ ᱠᱮᱫᱟ ᱚᱲᱟᱜ ᱥᱮᱫ? ᱵᱟᱝ, ᱦᱟᱱᱛᱮᱱᱟᱜ ᱞᱟᱴᱟ ᱥᱮᱫ ᱨᱮ ᱵᱟᱨᱭᱟ ᱵᱩᱥᱟᱹᱜ ᱵᱟᱹᱠᱤᱱ ᱧᱟᱢᱚᱜ ᱠᱟᱱᱟ, ᱦᱮᱸᱫᱮ ᱵᱩᱥᱟᱹᱜ ᱠᱤᱱ᱾ ᱟᱪᱪᱷᱟ, ᱱᱩᱠᱩ ᱜᱮ ᱤᱫᱤ ᱠᱚᱢ, ᱪᱚᱞᱚ᱾ ᱚᱠᱟ ᱥᱮᱫ ᱨᱮ ᱪᱚ ᱵᱟᱢ ᱧᱟᱢ ᱠᱟᱜ ᱠᱤᱱᱟ? ᱚᱠᱟ ᱥᱮᱫ ᱮᱱᱟᱝ ᱫᱚᱢ ᱵᱚᱞᱚ ᱛᱟᱦᱮᱸ ᱠᱟᱱᱟ ᱠᱤᱱ? ᱦᱮᱸ, ᱚᱱᱛᱮ ᱠᱷᱚᱱᱟᱜ ᱜᱮᱠᱤᱱ ᱩᱰᱩᱠ ᱦᱮᱡ ᱮᱱᱟ᱾ ᱦᱮᱸ᱾ ᱵᱟᱢ ᱧᱟᱢ ᱠᱟᱜ ᱠᱤᱱᱟ? ᱚᱠᱟ ᱞᱟᱴᱟ ᱠᱚᱨᱮ ᱦᱟᱸᱜ ᱠᱤᱱ ᱵᱚᱞᱚᱭᱮᱱᱟ ᱠᱤᱱ, ᱥᱮᱠᱤᱱ ᱪᱤᱠᱟᱹᱭᱮᱱᱟ? ᱟᱭ, ᱟᱭ, ᱟᱭ᱾ ᱩᱱᱠᱤᱱ ᱭᱟ᱾ ᱩᱱᱠᱤᱱ ᱱᱚᱰᱮ, ᱩᱭ ᱢᱤᱫᱴᱟᱝ ᱧᱟᱢ ᱟᱠᱟᱫᱮᱭᱟ᱾ ᱩᱭ, ᱟᱭ, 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 ᱟᱭ᱾ ᱟᱨ ᱢᱤᱫᱴᱟᱝ ᱫᱚ ᱚᱠᱟᱭᱮᱱᱟ? ᱱᱚᱛᱮ ᱨᱮᱜᱮ ᱪᱮᱫ ᱪᱚ ᱞᱟᱜᱟ ᱩᱰᱩᱠ ᱞᱮᱢ᱾ ᱦᱮᱸ, ᱱᱩᱠᱤᱱ ᱦᱚᱯᱚᱱ ᱦᱚᱯᱚᱱ ᱵᱟᱹᱠᱤᱱ ᱧᱮᱞ ᱴᱷᱟᱹᱣᱠᱟᱹᱜ ᱠᱟᱱᱟ ᱥᱟᱞᱟ᱾ ᱦᱮᱸ, ᱩᱱᱠᱤᱱ, ᱩᱭ᱾ ᱩᱭ ᱱᱚᱰᱮ ᱜᱳᱞ ᱵᱟᱭ ᱜᱳᱞ ᱵᱟᱲᱟᱭᱮᱫᱟ, ᱩᱭ᱾ ᱱᱚᱰᱮ ᱵᱚᱞᱚ ᱟᱠᱟᱱᱟ, ᱩᱭ᱾ ᱟᱭ, ᱟᱭ, ᱟᱭ᱾ ᱟᱭ ᱯᱮᱴ ᱨᱮ, ᱟᱭ, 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 ᱟᱭ᱾ ᱟᱭ, ᱟᱭ᱾ ᱟᱭ᱾ ᱪᱷᱟᱰᱟᱣ ᱠᱮᱫ ᱛᱟᱭᱟᱢ ᱥᱮ ᱵᱟᱝ? ᱱᱩᱭᱴᱟᱜ ᱤᱧ ᱟᱲᱟᱜ ᱮᱭᱟ? ᱵᱟᱵᱮᱨ ᱥᱚᱦᱚ ᱜᱮ ᱱᱩᱭᱴᱟᱜ ᱦᱚᱸ᱾ ᱫᱚᱢᱮ ᱴᱟᱭᱤᱴ ᱟᱠᱟᱱᱟ᱾ ᱵᱩᱥᱟᱹᱜ ᱫᱚᱠᱚ ᱪᱟᱞᱟᱜ ᱠᱟᱱᱟ ᱠᱚ ᱦᱟᱱᱠᱩ ᱦᱟᱱᱛᱮ᱾ ᱢᱮᱨᱚᱢ ᱠᱚ ᱞᱤᱭᱮ ᱜᱮ ᱦᱚᱨᱚᱵᱚᱨᱚ᱾ ᱩᱱᱤᱴᱟᱜ ᱫᱚ ᱥᱟᱭ ᱢᱮ, ᱩᱱᱤ ᱫᱚ ᱫᱚᱢᱮ ᱡᱳᱨ ᱛᱟᱭ ᱦᱟᱸᱜ᱾ ᱟᱨ ᱤᱧ ᱢᱟ ᱥᱟᱭᱠᱮᱞᱤᱧ ᱟᱹᱜᱩ ᱛᱚᱨᱟ ᱟᱠᱟᱫᱟ᱾ ᱪᱚ, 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 ᱫᱟᱹᱲ᱾ ᱨᱟᱵᱟᱝ ᱦᱚᱸ ᱨᱟᱵᱟᱝ ᱧᱩᱨᱟᱹ ᱠᱟᱱᱟ ᱥᱮ, ᱨᱮᱭᱟᱲᱮᱫ ᱠᱚ᱾ ᱱᱩᱭ ᱢᱟ ᱡᱳᱨᱳ ᱡᱳᱨᱳ ᱩᱛᱟᱹᱨ ᱟᱠᱟᱱᱟᱭ᱾ ᱪᱚ, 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 ᱠᱟᱹᱴᱤᱡ ᱤᱧ ᱞᱟᱜᱟ ᱤᱫᱤ ᱦᱚᱴᱚᱣᱟᱢ᱾ ᱪᱚ, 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 ᱪᱚ᱾ ᱪᱚ᱾ ᱦᱟᱹᱨ, ᱦᱟᱹᱨ᱾ ᱩᱱᱤᱴᱟᱜ ᱜᱮ ᱫᱚᱢᱮ ᱡᱳᱨᱟᱭ᱾ ᱪᱮᱫᱠᱟᱭ ᱦᱮᱪᱠᱟᱜ ᱠᱟᱱᱟ, ᱧᱮᱞᱮ ᱠᱟᱱᱟᱢ? ᱫᱚᱢᱮ ᱦᱮᱪᱠᱟᱜ ᱠᱟᱱᱟᱭ᱾ ᱟᱭ, ᱟᱭ, ᱦᱟᱹᱱᱤ ᱫᱚ ᱚᱠᱟ ᱥᱮᱫ ᱪᱟᱜ ᱠᱟᱱᱟᱭ? ᱟᱭ, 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 ᱟᱭ᱾ ᱟᱫᱚᱜ ᱠᱟᱱᱟᱢ ᱥᱮ ᱪᱮᱫ? ᱟᱭ, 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 ᱟᱭ᱾ ᱟᱭ, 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 ᱪᱚ᱾ ᱯᱩᱨᱟᱹ ᱚᱲᱟᱜ ᱜᱮ ᱪᱟᱞᱟᱜᱼᱟ᱾ ᱚᱲᱟᱜ ᱮ ᱪᱟᱞᱟᱜ ᱨᱮᱦᱚᱸ ᱦᱟᱱᱛᱮ ᱫᱚᱢᱮ ᱰᱷᱩᱸᱰᱟᱹᱣᱟ ᱪᱮᱫ ᱠᱚᱪᱚ ᱦᱟᱸᱜ᱾ ᱥᱟᱵ ᱤᱫᱤᱭᱟᱢ, ᱩᱱᱤ ᱫᱚ ᱫᱚᱢᱮ ᱡᱳᱨ ᱛᱟᱭ, ᱨᱩᱝᱠᱤ ᱨᱩᱝᱠᱤ ᱜᱮᱭᱟᱭ᱾